आपका? सेम। बोनफायर ना? खूब डांस किया, खूब गाना गाया। ऐसा लग रहा था हम लोग बड़े वाला एक तो क्लब में है ना, नहीं लग रहा था क्या? ऐसा लग रहा था बड़ा सा म्यूजिक सिस्टम लगा हुआ है। ᱢᱮ ᱵᱤ ᱫᱷᱚᱨᱚ ᱦᱚᱨ ᱨᱮᱠᱚ ᱧᱟᱢ ᱠᱤᱫᱤᱧᱟ, ᱪᱮᱫ ᱤᱧ ᱪᱤᱠᱟᱹᱭᱟ? ᱚᱱᱟ ᱵᱟᱱᱟ ᱢᱟ ᱪᱷᱟᱲᱚ, ᱵᱟᱱᱟ ᱠᱷᱚᱱ ᱫᱚ ᱢᱮ ᱵᱤ ᱵᱟᱧᱪᱟᱣ ᱫᱟᱲᱮᱭᱟᱜ ᱤᱧ, ᱫᱟᱹᱲᱟᱹᱧ᱾ ᱵᱟᱴ ᱫᱷᱚᱨᱚ ᱥᱤᱢ ᱠᱚ, ᱵᱤᱧ ᱠᱚᱠᱚ ᱱᱚᱰᱮ ᱠᱚ ᱜᱮᱨ ᱠᱤᱫᱤᱧᱟ᱾ ᱱᱚᱰᱮ ᱠᱷᱚᱱ ᱢᱟ ᱞᱟᱛᱟᱨ ᱡᱟᱦᱟᱸ ᱢᱟᱱᱮ ᱤᱭᱟᱹ ᱥᱤᱴᱤ ᱮᱨᱤᱭᱟ ᱥᱮᱴᱮᱨᱚᱜ ᱵᱟᱠᱷᱨᱟ 6 ᱜᱷᱚᱱᱴᱟ ᱞᱟᱜᱟᱜᱼᱟ᱾ ᱢᱟᱱᱮ ᱫᱷᱚᱨᱚ ᱮᱴᱟᱜ ᱦᱚᱲ ᱠᱚ ᱤᱫᱤᱭᱤᱧ ᱠᱟᱱᱟ, ᱮᱱᱠᱷᱟᱱ 6 ᱜᱷᱚᱱᱴᱟ, ᱢᱟᱱᱮ 6 ᱥᱮ 7 ᱜᱷᱚᱱᱴᱟ ᱞᱟᱜᱟᱜᱼᱟ᱾ ᱱᱚᱣᱟ ᱫᱚ ᱮᱠᱪᱩᱭᱮᱞ ᱨᱮ ᱯᱩᱨᱟᱹ ᱵᱚᱨᱚᱯᱷ ᱟᱠᱟᱱᱟ, ᱧᱮᱞᱮᱫᱼᱟ ᱯᱮ, ᱥᱱᱳ ᱟᱠᱟᱱᱟ, ᱵᱚᱨᱚᱯᱷ᱾ ᱢᱚᱛᱞᱚᱵ ᱦᱚᱞᱟ ᱴᱮᱢᱯᱟᱨᱮᱪᱟᱨ ᱞᱟᱜᱽᱵᱷᱟᱜᱽ 2-3 ᱰᱤᱜᱽᱨᱤ ᱫᱷᱟᱹᱵᱤᱡ ᱥᱮᱱ ᱞᱮᱱᱟ, ᱵᱚᱨᱚᱯᱷ ᱟᱠᱟᱱᱟ᱾ ᱤᱧ ᱚᱱᱟᱜᱤᱧ ᱢᱮᱱᱮᱫᱼᱟ, ᱩᱱᱟᱹᱜ ᱨᱟᱵᱟᱝ ᱪᱮᱫ ᱞᱮᱠᱟᱨᱮ ᱨᱟᱵᱟᱝ ᱠᱟᱱᱟ? ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱱᱚᱣᱟ ᱥᱞᱤᱯᱤᱝ ᱵᱮᱜᱽ ᱤᱧ ᱠᱤᱨᱤᱧ ᱞᱮᱫᱼᱟ, ᱚᱠᱟ ᱠᱟᱹᱢᱤ ᱨᱮᱦᱚᱸ ᱵᱟᱝ, ᱧᱤᱫᱟᱹ ᱜᱚᱴᱟ ᱵᱟᱹᱧ ᱡᱟᱹᱯᱤᱫ ᱟᱠᱟᱫᱼᱟ, ᱪᱮᱫᱟᱜ ᱥᱮ ᱩᱱᱟᱹᱜ ᱨᱟᱵᱟᱝ ᱠᱤᱫᱤᱧᱟ᱾ ᱥᱩᱭᱮᱴᱟᱨ ᱢᱤᱫᱴᱟᱝ, ᱚᱱᱟ ᱵᱷᱤᱛᱨᱤ ᱨᱮ ᱡᱮᱠᱮᱴ, ᱚᱱᱟ ᱵᱷᱤᱛᱨᱤ ᱨᱮ ᱴᱤ ᱥᱟᱨᱴ, ᱛᱟᱨᱯᱚᱨᱮ ᱚᱱᱟ ᱪᱮᱛᱟᱱ ᱨᱮ ᱱᱚᱣᱟ ᱥᱞᱤᱯᱤᱝ ᱵᱮᱜᱽ᱾ ᱮᱱᱛᱮ ᱨᱮᱦᱚᱸ ᱯᱩᱨᱟᱹ ᱧᱤᱫᱟᱹ ᱜᱚᱴᱟ ᱩᱱᱟᱹᱜ ᱨᱟᱵᱟᱝ ᱟᱠᱟᱫᱤᱧᱟ᱾ ᱱᱚᱣᱟ ᱵᱷᱤᱛᱨᱤ ᱧᱮᱞ ᱯᱮ, ᱱᱚᱣᱟ ᱯᱩᱨᱟᱹ ᱫᱟᱜ ᱦᱮᱡ ᱟᱠᱟᱱᱟ ᱟᱨ ᱯᱩᱨᱟᱹ ᱨᱮᱭᱟᱲ᱾ ᱟᱨ ᱱᱚᱛᱮ ᱵᱟᱦᱨᱮ ᱨᱮᱭᱟᱜ ᱵᱷᱤᱭᱩ ᱧᱮᱞ ᱯᱮ, ᱱᱤᱛᱚᱝ ᱥᱟᱱᱨᱟᱭᱤᱡᱚᱜ ᱠᱟᱱᱟ᱾ ᱟᱨ ᱵᱚᱭᱦᱟ ᱛᱟᱠᱚ ᱱᱚᱛᱮ ᱛᱤᱸᱜᱩ ᱟᱠᱟᱱᱟ᱾ ᱱᱚᱰᱮ ᱧᱮᱞᱮ ᱯᱮ, ᱵᱤᱡᱚᱭ ᱫᱮᱵᱚᱨᱠᱳᱱᱰᱟ ᱢᱮᱱᱟᱭᱟ᱾ नहीं, नहीं, विजय देवरकोंडा इधर है। ᱱᱚᱰᱮ ᱢᱮᱱᱟᱭᱟ ᱵᱤᱡᱚᱭ ᱫᱮᱵᱚᱨᱠᱳᱱᱰᱟ, ये विजय सतपति इधर है। भाई, आपको ठंडा नहीं लग रहा? लग तो रहा है। ᱦᱚᱞᱟ ᱠᱷᱚᱱ ᱱᱩᱭ ᱧᱮᱞᱮ ᱯᱮ, ᱴᱤ ᱥᱟᱨᱴ ᱦᱚᱨᱚᱜ ᱠᱟᱛᱮ ᱫᱟᱬᱟᱱ ᱠᱟᱱᱟᱭ, ᱠᱷᱟᱹᱞᱤ ᱴᱤ ᱥᱟᱨᱴ᱾ रात में तो मुझे इतना ठंड लगा, ये इस सीन को देखो भाई। ᱨᱮ ᱥᱮᱛᱟᱜ ᱵᱮᱨᱮᱫ ᱠᱟᱛᱮ ᱢᱮᱫᱦᱟ ᱠᱚ ᱵᱨᱟᱥ ᱵᱟᱲᱟᱭᱮᱱᱟᱹᱧ, ᱢᱮᱫᱦᱟ ᱠᱚᱧ ᱦᱩᱛᱩᱢ ᱮᱱᱟ ᱯᱩᱨᱟᱹ ᱵᱚᱨᱚᱯᱷ ᱞᱮᱠᱟᱱᱟᱜ ᱫᱟᱜ ᱛᱮ᱾ ᱟᱨ ᱱᱚᱰᱮ ᱟᱨᱟᱣᱩᱱᱰ ᱵᱟᱹᱧ ᱟᱥᱮᱱ ᱟᱠᱟᱫ ᱯᱮᱭᱟ ᱱᱚᱣᱟ ᱡᱟᱦᱟᱸ ᱠᱮᱢᱯ ᱮᱨᱤᱭᱟ ᱢᱮᱱᱟᱜᱼᱟ᱾ ᱱᱚᱝᱠᱟ ᱛᱮᱫᱚ ᱡᱚᱛᱚ ᱠᱮᱢᱯᱤᱝ ᱞᱮᱜᱼᱟ ᱠᱚ ᱱᱚᱰᱮ᱾ ᱟᱨ ᱚᱸᱰᱮ ᱠᱷᱚᱱ ᱱᱚᱰᱮ ᱫᱷᱟᱹᱵᱤᱡ ᱯᱩᱨᱟᱹ ᱴᱮᱱᱴ ᱢᱮᱱᱟᱜᱼᱟ᱾ ᱟᱨ ᱱᱚᱣᱟ ᱱᱚᱰᱮ ᱛᱤᱧ ᱤᱧᱟᱹᱜ ᱴᱮᱱᱴ ᱢᱮᱱᱟᱜᱼᱟ, ᱤᱧ ᱡᱟᱦᱟᱸᱧ ᱟᱹᱜᱩ ᱞᱮᱜᱼᱟ᱾ ᱡᱚᱛᱚ ᱦᱚᱲᱟᱜ ᱜᱮ ᱥᱮᱢ ᱠᱟᱞᱟᱨ ᱜᱮᱭᱟ᱾ ᱟᱨ ᱱᱚᱣᱟ ᱯᱟᱥᱴᱟ ᱫᱚ ᱵᱷᱤᱭᱩ ᱮᱨᱤᱭᱟ ᱠᱟᱱᱟ᱾ ᱟᱨ ᱱᱚᱣᱟ ᱫᱚ ᱰᱚᱨᱢᱤᱴᱨᱤ ᱮᱨᱤᱭᱟ ᱠᱟᱱᱟ᱾ ᱱᱚᱰᱮ ᱫᱚ ᱢᱟᱱᱮ ᱦᱚᱞ ᱞᱮᱠᱟ ᱢᱮᱱᱟᱜᱼᱟ᱾ ᱱᱚᱰᱮ 100 ᱴᱟᱠᱟ ᱮᱢ ᱠᱟᱛᱮ ᱯᱮ ᱚᱸᱰᱮ ᱢᱚᱛᱞᱚᱵ ᱵᱮᱰ, ᱦᱮᱸ᱾ आप ना वो ब्लॉगर जितने कल हमारी फोटो खींची थी। हाँ, ठीक है ना? अच्छी आई थी। अच्छा आई थी ना? हाँ। ठीक है, भेज दूंगा आपको, हाँ? हाँ। ᱱᱩᱭ ᱜᱤᱫᱽᱨᱟᱹ ᱦᱚᱞᱟ ᱯᱷᱳᱴᱳᱭ ᱨᱟᱠᱟᱵ ᱞᱮᱜᱼᱟ, ᱢᱮᱱᱮᱫᱼᱟ ᱟᱹᱰᱤ ᱵᱮᱥ ᱯᱷᱳᱴᱳᱢ ᱨᱟᱠᱟᱵ ᱞᱮᱜᱼᱟ᱾ ᱟᱫᱚ ᱤᱧᱟᱹᱜ ᱯᱷᱳᱱ ᱨᱮ ᱢᱮᱱᱟᱜᱼᱟ, ᱪᱮᱫ ᱞᱮᱠᱟ ᱨᱮᱠᱚ ᱤᱫᱤᱭᱟ᱾ ᱟᱨ ᱱᱚᱣᱟ ᱦᱚᱸ ᱢᱤᱫᱴᱟᱝ ᱰᱚᱨᱢᱤᱴᱨᱤ ᱠᱟᱱᱟ, ᱱᱚᱰᱮ ᱦᱚᱸ ᱦᱚᱲ ᱠᱚ ᱛᱟᱦᱮᱸ ᱞᱮᱱᱟ ᱠᱚᱢ ᱥᱮ ᱠᱚᱢ 100 ᱡᱚᱱ ᱜᱟᱱ᱾ ᱟᱨ ᱛᱟᱨᱯᱚᱨᱮ ᱫᱷᱚᱨᱮ ᱥᱯᱮᱥᱟᱞ ᱨᱩᱢ ᱦᱚᱸ ᱱᱚᱰᱮ ᱧᱟᱢᱚᱜᱼᱟ, ᱦᱟᱱᱟ ᱯᱟᱥᱴᱟ ᱨᱮ᱾ ᱚᱱᱟ ᱫᱚ ᱚᱱᱮ ᱚᱸᱰᱮ ᱡᱟᱦᱟᱸ ᱯᱮ ᱧᱮᱞᱮᱜᱼᱟ, ᱚᱱᱟ ᱫᱟᱨᱮ ᱦᱟᱱᱟ ᱯᱟᱥᱴᱟ ᱨᱮ, ᱚᱸᱰᱮ ᱫᱚ ᱨᱩᱢ ᱢᱮᱱᱟᱜᱼᱟ, ᱢᱟᱱᱮ ᱵᱮᱰ ᱯᱮ ᱧᱟᱢ ᱫᱟᱲᱮᱭᱟᱜᱼᱟ᱾ ᱟᱨ ᱦᱚᱞᱟ ᱱᱚᱰᱮ ᱯᱩᱨᱟᱹ ᱪᱚᱸᱫᱟ ᱵᱟᱲᱟᱭᱮᱫ ᱛᱟᱦᱮᱸᱫ ᱠᱚ, ᱥᱴᱨᱟᱜᱚᱞ ᱥᱮᱱᱚᱜ ᱠᱟᱱ ᱛᱟᱦᱮᱸᱫ ᱦᱚᱲᱟᱜ, ᱪᱮᱫᱟᱜ ᱥᱮ ᱱᱚᱰᱮ ᱥᱮᱸᱜᱮᱞ ᱵᱟᱭ ᱡᱩᱞᱩᱜ ᱠᱟᱱ ᱛᱟᱦᱮᱸᱫ᱾ ᱟᱨ ᱱᱚᱣᱟ ᱫᱚ ᱮᱠᱪᱩᱭᱮᱞᱤ ᱠᱤᱪᱮᱱ ᱮᱨᱤᱭᱟ ᱠᱟᱱᱟ᱾ ᱟᱨ ᱦᱟᱱᱟ ᱯᱟᱥᱴᱟ ᱨᱮᱫᱚ ᱣᱟᱥᱨᱩᱢ ᱠᱚ ᱢᱮᱱᱟᱜᱼᱟ, ᱦᱟᱱᱟ ᱯᱟᱥᱴᱟ ᱨᱮ ᱠᱤᱪᱮᱱ ᱢᱮᱱᱟᱜᱼᱟ᱾ ᱟᱞᱮ ᱦᱚᱞᱟ ᱚᱱᱟ ᱵᱷᱤᱛᱤᱨ ᱨᱮ, ᱱᱚᱣᱟ ᱯᱟᱥᱴᱟ ᱨᱮ ᱢᱤᱫᱴᱟᱝ ᱠᱤᱪᱮᱱ ᱢᱮᱱᱟᱜᱼᱟ, ᱚᱸᱰᱮ ᱞᱮ ᱥᱮᱨᱮᱧ ᱵᱟᱲᱟᱭᱮᱫ ᱛᱟᱦᱮᱸᱫ ᱥᱮᱸᱜᱮᱞ ᱡᱩᱞ ᱠᱟᱛᱮ᱾ ᱟᱨ ᱱᱤᱛᱚᱝ ᱫᱚᱵᱚᱱ ᱥᱮᱱᱚᱜᱼᱟ, ᱪᱮᱫ ᱠᱚ ᱢᱮᱛᱟᱜᱟᱜᱼᱟ, ᱱᱚᱰᱮ ᱢᱤᱫᱴᱟᱝ ᱦᱮᱞᱤᱯᱮᱰ ᱮᱨᱤᱭᱟ ᱢᱮᱱᱟᱜᱼᱟ, ᱚᱸᱰᱮ ᱱᱟᱦᱟᱜ ᱵᱚᱱ ᱥᱮᱱᱚᱜᱼᱟ᱾ ᱟᱨ ᱦᱮᱞᱤᱯᱮᱰ ᱮᱨᱤᱭᱟ ᱴᱷᱮᱱ ᱥᱮᱱ ᱠᱟᱛᱮ ᱚᱸᱰᱮ ᱠᱷᱚᱱ ᱵᱚᱱ ᱧᱮᱞᱟ ᱵᱷᱤᱭᱩ ᱪᱮᱫ ᱞᱮᱠᱟ ᱧᱮᱞᱚᱜ ᱠᱟᱱᱟ᱾ ᱟᱨ ᱤᱧᱟᱹᱜ ᱯᱞᱟᱱ ᱛᱟᱦᱮᱸ ᱞᱮᱱᱟ ᱚᱱᱟ ᱢᱟᱲᱟᱝ ᱥᱮᱫ ᱨᱮ ᱢᱤᱫᱴᱟᱝ ᱠᱨᱟᱥ ᱧᱮᱞᱚᱜ ᱠᱟᱱᱟ, ᱵᱟᱯᱮ ᱧᱮᱞ ᱧᱟᱢᱟ ᱯᱷᱳᱱ ᱨᱮᱫᱚ, ᱢᱮᱫ ᱛᱮᱫᱚ ᱧᱮᱞᱚᱜ ᱠᱟᱱᱟ᱾ ᱛᱚ ᱮᱠᱪᱩᱭᱮᱞᱤ ᱚᱸᱰᱮ ᱥᱮᱱᱚᱜ ᱨᱮᱭᱟᱜ ᱯᱞᱟᱱ ᱛᱟᱦᱮᱸ ᱞᱮᱱᱟ, ᱵᱟᱴ ᱪᱮᱫ ᱪᱤᱠᱟᱹᱭᱮᱱᱟ ᱢᱟᱥᱮ, ᱟᱹᱰᱤ ᱥᱟᱺᱜᱤᱧ ᱜᱮᱭᱟ, 2 ᱜᱷᱚᱱᱴᱟ ᱞᱟᱜᱟᱜᱼᱟ ᱥᱮᱱᱚᱜ ᱵᱟᱠᱷᱨᱟ᱾ ᱟᱨ ᱱᱚᱣᱟ ᱯᱟᱥᱴᱟ ᱠᱷᱚᱱ ᱥᱟᱱᱨᱟᱭᱤᱡᱚᱜ ᱠᱟᱱᱟ, ᱱᱚᱛᱮ ᱠᱷᱚᱱᱟᱜ ᱥᱟᱱ ᱨᱟᱠᱟᱵ ᱠᱟᱱᱟ, ᱵᱟᱴ ᱵᱩᱨᱩ ᱢᱮᱱᱟᱜᱼᱟ ᱥᱮ ᱵᱟᱭ ᱧᱮᱞᱚᱜ ᱠᱟᱱᱟ᱾ ᱛᱚ ᱦᱮᱞᱤᱯᱮᱰ ᱴᱷᱮᱱ ᱵᱚᱱ ᱥᱮᱱ ᱞᱮᱱ ᱜᱮ, ᱪᱚᱞᱚ᱾ ᱮᱠᱪᱩᱭᱮᱞᱤ ᱱᱤᱛᱚᱝ ᱱᱚᱛᱮ ᱞᱟᱛᱟᱨ ᱟᱬᱜᱚ ᱦᱩᱭᱩᱜ ᱠᱟᱱᱟ, ᱞᱟᱛᱟᱨ ᱯᱚᱨᱮ ᱦᱮᱞᱤᱯᱮᱰ ᱫᱚ ᱚᱱᱟ ᱪᱮᱛᱟᱱ ᱪᱚᱴ ᱨᱮ ᱢᱮᱱᱟᱜᱼᱟ, ᱚᱱᱛᱮ ᱤᱧ ᱥᱮᱱᱚᱜ ᱠᱟᱱᱟ᱾ ᱱᱚᱣᱟ ᱡᱟᱦᱟᱸ ᱫᱟᱨᱮ ᱯᱮ ᱧᱮᱞᱮᱜᱼᱟ ᱥᱮ, ᱱᱚᱣᱟ ᱫᱚ ᱮᱠᱪᱩᱭᱮᱞᱤ ᱪᱮᱫ ᱠᱚ ᱢᱮᱛᱟᱜᱼᱟ, ᱢᱟᱫ ᱫᱟᱨᱮ ᱞᱮᱠᱟᱱᱟᱜ ᱠᱟᱱᱟ, ᱡᱟᱦᱟᱸ ᱵᱟᱨᱞᱮ ᱢᱟᱫ ᱚᱱᱠᱟᱱᱟᱜ ᱠᱟᱹᱴᱤᱡ ᱠᱟᱹᱴᱤᱡᱟᱜ᱾ ᱵᱟᱴ ᱱᱚᱰᱮ ᱥᱯᱮᱥᱟᱞᱤ ᱱᱚᱣᱟ ᱵᱩᱨᱩ ᱨᱮᱜᱮ ᱢᱮᱱᱟᱜᱼᱟ, ᱯᱩᱨᱟᱹ ᱯᱮᱨᱮᱡ ᱟᱠᱟᱱᱟ, ᱡᱟᱦᱟᱸ ᱛᱤᱱᱟᱹᱜ ᱯᱮ ᱧᱮᱞᱮᱜᱼᱟ ᱡᱚᱛᱚ ᱱᱚᱣᱟ ᱫᱟᱨᱮ ᱠᱟᱱᱟ᱾ ᱟᱨ ᱪᱮᱫ ᱤᱧ ᱞᱟᱹᱭᱮᱫ ᱛᱟᱦᱮᱸᱫ, ᱱᱚᱰᱮ ᱫᱷᱚᱨᱚ ᱤᱧ ᱦᱚᱞᱟᱧ ᱩᱭᱦᱟᱹᱨᱮᱫ ᱛᱟᱦᱮᱸᱫ, ᱱᱚᱰᱮ ᱫᱚ ᱢᱟᱱᱮ ᱵᱟᱱᱟ ᱠᱚ ᱛᱟᱦᱮᱱᱟ, ᱡᱟᱹᱥᱛᱤ, ᱵᱟᱴ ᱵᱟᱱᱟ ᱫᱚ ᱟᱹᱰᱤ ᱠᱚᱢ ᱜᱮᱭᱟ ᱠᱚ᱾ ᱱᱚᱣᱟ ᱫᱚ ᱪᱮᱫᱟᱜ ᱥᱮ ᱦᱚᱲ ᱠᱚ ᱫᱟᱬᱟ ᱵᱟᱲᱟᱭ ᱠᱟᱱᱟ, ᱢᱮ ᱵᱤ ᱫᱷᱚᱨᱚ ᱦᱚᱨ ᱨᱮᱠᱚ ᱧᱟᱢ ᱠᱤᱫᱤᱧᱟ, ᱪᱮᱫ ᱤᱧ ᱪᱤᱠᱟᱹᱭᱟ? ᱚᱱᱟ ᱵᱟᱱᱟ ᱢᱟ ᱪᱷᱟᱲᱚ, ᱵᱟᱱᱟ ᱠᱷᱚᱱ ᱫᱚ ᱢᱮ ᱵᱤ ᱵᱟᱧᱪᱟᱣ ᱫᱟᱲᱮᱭᱟᱜ ᱟᱹᱧ, ᱫᱟᱹᱲᱟᱹᱧ, ᱵᱟᱴ ᱫᱷᱚᱨᱚ ᱥᱤᱢ ᱠᱚ ᱵᱤᱧ ᱠᱚᱠᱚ ᱱᱚᱰᱮ ᱠᱚ ᱜᱮᱨ ᱠᱤᱫᱤᱧᱟ, ᱱᱚᱰᱮ ᱠᱷᱚᱱ ᱢᱟ ᱞᱟᱛᱟᱨ ᱡᱟᱦᱟᱸ ᱢᱟᱱᱮ ᱤᱭᱟᱹ ᱥᱤᱴᱤ ᱮᱨᱤᱭᱟ ᱥᱮᱴᱮᱨᱚᱜ ᱵᱟᱠᱷᱨᱟ 6 ᱜᱷᱚᱱᱴᱟ ᱞᱟᱜᱟᱜᱼᱟ᱾ ᱢᱟᱱᱮ ᱫᱷᱚᱨᱚ ᱮᱴᱟᱜ ᱦᱚᱲ ᱠᱚ ᱤᱫᱤᱭᱤᱧ ᱠᱟᱱᱟ, ᱮᱱᱠᱷᱟᱱ 6 ᱜᱷᱚᱱᱴᱟ, ᱢᱟᱱᱮ 6 ᱥᱮ 7 ᱜᱷᱚᱱᱴᱟ ᱞᱟᱜᱟᱜᱼᱟ᱾ ᱟᱨ ᱛᱟᱲᱟᱢ ᱛᱮᱢᱟ 4 ᱜᱷᱚᱱᱴᱟ 5 ᱜᱷᱚᱱᱴᱟ ᱞᱟᱜᱟᱜ ᱠᱟᱱᱟ, 3, 4, 5 ᱜᱷᱚᱱᱴᱟ᱾ ᱛᱚ ᱴᱷᱤᱠᱟᱹᱭ ᱯᱮ, ᱡᱟᱦᱟᱸᱭ ᱱᱚᱰᱮ ᱫᱷᱚᱨᱚ ᱵᱤᱧ ᱠᱚᱭ ᱜᱮᱨ ᱠᱮᱫᱮᱭᱟ, ᱩᱱᱤᱭᱟᱜ ᱵᱟᱧᱪᱟᱜ ᱫᱚ ᱤᱢᱯᱚᱥᱤᱵᱚᱞ ᱜᱮᱭᱟ᱾ ᱟᱨ ᱱᱚᱛᱮ ᱠᱷᱚᱱ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ ᱚᱱᱟ ᱞᱟᱛᱟᱨ᱾ ᱠᱷᱟᱹᱞᱤ ᱥᱤᱛᱩᱝ ᱠᱮᱜᱼᱟᱭ, ᱵᱟᱝᱠᱷᱟᱱ ᱦᱩᱱᱟᱹᱝ ᱯᱩᱨᱟᱹ ᱠᱷᱟᱛᱟᱨᱱᱟᱠ ᱵᱷᱤᱭᱩ ᱦᱤᱡᱩᱜ ᱛᱟᱦᱮᱸᱫ᱾ ᱟᱨ ᱥᱩᱞᱩᱡ ᱧᱩᱨᱩᱜ ᱠᱟᱱᱟ, ᱥᱩᱞᱩᱡ ᱚᱰᱚᱠᱚᱜ ᱠᱟᱱᱟ, ᱪᱮᱫ ᱤᱧ ᱪᱤᱠᱟᱹᱭᱟ? ᱥᱩᱞᱩᱡ ᱫᱚ ᱵᱟᱝ ᱠᱟᱱᱟ, ᱫᱟᱜ ᱥᱩᱞᱩᱡ ᱠᱟᱱᱟ᱾ ᱵᱟᱴ ᱞᱟᱭᱤᱯᱷ ᱨᱮ ᱢᱤᱫ ᱫᱷᱟᱣ ᱱᱚᱝᱠᱟᱱ ᱡᱟᱭᱜᱟ ᱦᱤᱡᱩᱜ ᱫᱚᱨᱠᱟᱨ᱾ ᱟᱨ ᱚᱠᱚᱭ ᱠᱚ ᱟᱯᱮ ᱫᱷᱚᱨᱚ ᱵᱟᱯᱮ ᱴᱨᱮᱠᱤᱝ ᱟᱠᱟᱫ ᱛᱤᱥ ᱦᱚᱸ, ᱟᱴᱞᱤᱥᱴ ᱢᱤᱫᱴᱟᱝ ᱡᱟᱭᱜᱟᱧ ᱥᱟᱡᱮᱥᱚᱱ ᱯᱮᱭᱟ ᱥᱩᱨ ᱨᱮ, ᱞᱩᱜᱩ ᱵᱩᱨᱩ ᱠᱚ, ᱚᱱᱟ ᱠᱚᱨᱮ ᱦᱚᱸᱯᱮ ᱥᱮᱱ ᱫᱟᱲᱮᱭᱟᱜᱼᱟ᱾ ᱚᱸᱰᱮ ᱦᱚᱸ ᱦᱚᱲ ᱠᱚ ᱴᱨᱮᱠᱤᱝ ᱜᱮᱭᱟ ᱵᱚᱸᱜᱟ ᱡᱚᱠᱷᱟᱜ ᱠᱚ᱾ ᱵᱟᱴ ᱚᱱᱟ ᱫᱚ ᱵᱚᱸᱜᱟ ᱛᱷᱟᱱ ᱠᱟᱱᱟ, ᱠᱤᱱᱛᱩ ᱢᱟᱡᱟ ᱟᱹᱰᱤ ᱜᱟᱱ ᱦᱤᱡᱩᱜ ᱟᱠᱚ ᱞᱟᱹᱭᱟ ᱚᱱᱟ ᱴᱨᱮᱠᱤᱝ ᱨᱮ᱾ ᱟᱹᱰᱤ ᱜᱟᱱ ᱦᱚᱲ ᱢᱤᱫ ᱫᱷᱟᱣ ᱨᱮᱠᱚ ᱫᱮᱡᱚᱜ ᱛᱟᱦᱮᱱᱟ ᱚᱱᱟ ᱚᱠᱛᱚ, ᱩᱱ ᱡᱚᱠᱷᱟᱜ ᱨᱮᱦᱚᱸ ᱯᱮ ᱴᱨᱮᱠᱤᱝ ᱫᱟᱲᱮᱭᱟᱜᱼᱟ᱾ ᱟᱨ ᱢᱚᱭᱩᱨᱵᱷᱚᱸᱡᱽ ᱨᱮᱢᱟ ᱟᱹᱰᱤ ᱜᱟᱱ ᱣᱟᱴᱟᱨᱯᱷᱚᱞ ᱢᱮᱱᱟᱜᱼᱟ, ᱚᱸᱰᱮ ᱦᱚᱸᱯᱮ ᱥᱮᱱ ᱫᱟᱲᱮᱭᱟᱜᱼᱟ᱾ ᱱᱚᱜᱼᱚ ᱱᱚᱝᱠᱟ ᱦᱚᱨ ᱧᱮᱞ ᱯᱮ, ᱱᱚᱝᱠᱟ ᱛᱮ ᱱᱟᱜ ᱤᱧ ᱥᱮᱱᱚᱜ ᱞᱟᱹᱜᱤᱫ᱾ ᱪᱚᱞᱚ, ᱥᱮᱴᱮᱨ ᱞᱮᱱ ᱜᱤᱧ ᱦᱮᱞᱤᱯᱮᱰ ᱴᱷᱮᱱ᱾ ᱱᱚᱰᱮ ᱠᱷᱚᱱ ᱫᱚ ᱯᱩᱨᱟᱹ ᱥᱟᱱᱨᱟᱭᱤᱡᱽ ᱧᱮᱞᱚᱜ ᱠᱟᱱᱟ᱾ ᱦᱟᱱᱮ ᱧᱮᱞ ᱯᱮ᱾ ᱳᱦ, ᱱᱚᱰᱮ᱾ ᱮᱠᱪᱩᱭᱮᱞᱤ ᱱᱚᱣᱟ ᱫᱚ ᱦᱮᱞᱤᱯᱮᱰ ᱮᱨᱤᱭᱟ ᱠᱟᱱᱟ᱾ ᱱᱚᱰᱮ ᱫᱚ ᱡᱩᱫᱤ ᱮᱢᱟᱨᱡᱮᱱᱥᱤ ᱴᱟᱭᱤᱢ ᱱᱚᱰᱮ ᱦᱮᱞᱤᱠᱚᱯᱴᱟᱨ ᱦᱤᱡᱩᱜ ᱛᱟᱦᱮᱱ᱾ ᱢᱟᱲᱟᱝ ᱫᱚ ᱡᱟᱦᱟᱸ ᱠᱳᱦᱤᱢᱟ ᱢᱮᱱᱟᱜᱼᱟ, ᱠᱳᱦᱤᱢᱟ ᱠᱷᱚᱱ ᱱᱚᱰᱮ ᱢᱤᱫᱴᱟᱝ ᱦᱮᱞᱤᱠᱚᱯᱴᱟᱨ ᱥᱟᱨᱵᱷᱤᱥ ᱛᱟᱦᱮᱸ ᱞᱮᱱᱟ, ᱵᱟᱴ ᱱᱤᱛᱚᱝ ᱫᱚ ᱵᱚᱱᱫᱚ ᱟᱠᱟᱫᱼᱟ ᱠᱚ᱾ ᱪᱮᱫ ᱨᱤᱡᱮᱱ ᱵᱟᱠᱷᱨᱟ ᱪᱚ ᱵᱟᱹᱧ ᱵᱟᱲᱟᱭᱟ᱾ ᱟᱨ ᱚᱱᱮ ᱚᱸᱰᱮ ᱡᱟᱦᱟᱸ ᱪᱚᱴ ᱨᱮᱯᱮ ᱧᱮᱞᱮᱜᱼᱟ, ᱥᱤᱛᱩᱝ ᱟᱠᱟᱫᱼᱟᱭ ᱢᱮᱱᱛᱮ ᱚᱱᱛᱮ ᱠᱷᱚᱱ ᱪᱟᱸᱫᱚ ᱨᱟᱠᱟᱵ ᱠᱟᱱᱟ ᱢᱮᱱᱛᱮ ᱵᱟᱭ ᱧᱮᱞᱚᱜ ᱠᱟᱱᱟ᱾ ᱟᱨ ᱚᱱᱮ ᱚᱸᱰᱮ ᱛᱟᱞᱮ ᱤᱭᱟᱹ ᱛᱟᱦᱮᱸ ᱞᱮᱱᱟ, ᱠᱮᱢᱯ ᱛᱟᱦᱮᱸ ᱞᱮᱱᱟ᱾ ᱟᱨ ᱱᱚᱝᱠᱟ ᱫᱚ ᱯᱩᱨᱟᱹ ᱵᱷᱮᱞᱤ ᱢᱮᱱᱟᱜᱼᱟ, ᱢᱟᱱᱮ ᱱᱚᱛᱮ ᱦᱟᱱᱠᱟ ᱛᱮᱞᱮ ᱦᱮᱡ ᱞᱮᱱᱟ ᱟᱨ ᱱᱚᱛᱮ ᱨᱮᱦᱚᱸ᱾ ᱛᱚ ᱟᱹᱰᱤ ᱱᱟᱯᱟᱭ ᱵᱷᱤᱭᱩ ᱢᱮᱱᱟᱜᱼᱟ᱾ ᱱᱚᱰᱮ ᱵᱟᱨᱭᱟ ᱯᱮ ᱯᱷᱳᱴᱳ ᱠᱚ ᱱᱟᱜ ᱨᱟᱠᱟᱵ ᱮᱱᱟᱹᱧ, ᱛᱟᱨᱯᱚᱨᱮ ᱱᱟᱜ ᱨᱩᱣᱟᱹᱲᱟ᱾ ᱯᱞᱟᱱ ᱢᱟ ᱛᱟᱦᱮᱸ ᱞᱮᱱᱟ ᱟᱨᱦᱚᱸ ᱚᱱᱛᱮ ᱞᱟᱛᱟᱨ ᱥᱮᱫ ᱥᱮᱱᱚᱜ ᱵᱟᱠᱷᱨᱟ, ᱵᱟᱴ ᱟᱹᱰᱤ ᱥᱟᱺᱜᱤᱧᱚᱜᱼᱟ, ᱟᱹᱰᱤ ᱜᱷᱟᱹᱲᱤᱡ ᱞᱟᱜᱟᱜᱼᱟ᱾ ᱟᱨ ᱛᱮᱦᱮᱧ ᱨᱩᱣᱟᱹᱲ ᱨᱮᱭᱟᱜ ᱢᱮᱱᱟᱜᱼᱟ ᱥᱮ ᱱᱟᱜ, ᱛᱚ ᱞᱟᱸᱜᱟ ᱩᱛᱟᱹᱨᱚᱜ ᱟᱹᱧ ᱦᱟᱸᱜ᱾ ᱟᱹᱭᱩᱵᱚᱜᱼᱟ ᱟᱞᱮ ᱥᱮᱫ ᱫᱚ, ᱞᱟᱛᱟᱨ ᱥᱮᱫ ᱥᱮᱱ ᱠᱟᱱᱟ᱾ ᱮᱠᱪᱩᱭᱮᱞᱤ ᱦᱚᱞᱟᱧ ᱞᱟᱹᱭ ᱟᱯᱮ ᱠᱟᱱ ᱛᱟᱦᱮᱸᱫ ᱠᱤ ᱩᱱᱟᱹᱜ ᱯᱚᱦ ᱨᱟᱵᱟᱝ ᱤᱧ ᱠᱟᱱᱟ, ᱩᱱᱟᱹᱜ ᱯᱚᱦ ᱨᱟᱵᱟᱝ ᱤᱧ ᱠᱟᱱᱟ᱾ ᱱᱚᱣᱟ ᱡᱮᱠᱮᱴ, ᱚᱱᱟ ᱥᱮᱛᱟᱜ ᱥᱩᱭᱮᱴᱟᱨ ᱠᱚᱧ ᱦᱚᱨᱚᱜ ᱞᱮᱜᱼᱟ, ᱚᱱᱟ ᱨᱮᱭᱟᱜ ᱨᱤᱡᱮᱱ ᱫᱚ ᱦᱩᱭᱩᱜ ᱠᱟᱱᱟ ᱱᱚᱣᱟ ᱵᱚᱛᱚᱞ ᱧᱮᱞ ᱯᱮ᱾ ᱱᱚᱣᱟ ᱫᱚ ᱮᱠᱪᱩᱭᱮᱞ ᱨᱮ ᱯᱩᱨᱟᱹ ᱵᱚᱨᱚᱯᱷ ᱟᱠᱟᱱᱟ, ᱧᱮᱞᱮᱜᱼᱟ ᱯᱮ, ᱥᱱᱳ ᱟᱠᱟᱱᱟ, ᱵᱚᱨᱚᱯᱷ᱾ ᱢᱚᱛᱞᱚᱵ ᱦᱚᱞᱟ ᱴᱮᱢᱯᱟᱨᱮᱪᱟᱨ ᱞᱟᱜᱽᱵᱷᱟᱜᱽ 2-3 ᱰᱤᱜᱽᱨᱤ ᱫᱷᱟᱹᱵᱤᱡ ᱥᱮᱱ ᱞᱮᱱᱟ, ᱵᱚᱨᱚᱯᱷ ᱟᱠᱟᱱᱟ᱾ ᱤᱧ ᱚᱱᱟᱜᱤᱧ ᱢᱮᱱᱮᱫᱼᱟ, ᱩᱱᱟᱹᱜ ᱨᱟᱵᱟᱝ ᱪᱮᱫ ᱞᱮᱠᱟᱨᱮ ᱨᱟᱵᱟᱝ ᱠᱟᱱᱟ? ᱴᱮᱢᱯᱟᱨᱮᱪᱟᱨ ᱟᱹᱰᱤ ᱞᱳ ᱞᱮᱱᱟ, ᱦᱮ ᱵᱷᱚᱜᱚᱵᱟᱱ᱾ ᱚᱱᱟᱜᱮ, ᱚᱱᱟ ᱠᱷᱟᱹᱛᱤᱨ ᱩᱱᱟᱹᱜ ᱨᱟᱵᱟᱝ ᱠᱟᱱ ᱛᱟᱦᱮᱱᱟ᱾ ᱱᱚᱣᱟ ᱫᱟᱨᱮ ᱠᱚ ᱯᱩᱨᱟᱹ ᱯᱩᱸᱰ ᱟᱠᱟᱱᱟ, ᱪᱮᱫᱟᱜ ᱥᱮ ᱵᱚᱨᱚᱯᱷ ᱧᱩᱨ ᱞᱮᱱᱟ᱾ ᱛᱚ ᱟᱨ ᱠᱟᱹᱴᱤᱡ ᱠᱷᱟᱱ ᱱᱚᱝᱠᱟ ᱯᱩᱨᱟᱹ ᱥᱱᱳᱯᱷᱚᱞ ᱜᱮ ᱦᱩᱭ ᱠᱚᱜᱼᱟ᱾ कितना बजे निकले थे? कितना बजे निकले? 3 बजे। भालू नहीं मिला रास्ता में? ᱱᱤᱛᱚᱜ ᱪᱚᱸᱫᱟ ᱦᱩᱭᱩᱜ ᱠᱟᱱᱟ, ᱴᱟᱭᱤᱢ ᱦᱩᱭᱩᱜ ᱠᱟᱱᱟ 7:30, ᱟᱨ ᱥᱮᱛᱟᱜ ᱵᱟᱨᱛᱚᱱ ᱠᱚᱞᱮ ᱟᱹᱨᱩᱵ ᱵᱟᱲᱟ ᱠᱮᱫᱟ, ᱦᱚᱞᱟ ᱧᱤᱫᱟᱹ ᱵᱟᱞᱮ ᱟᱹᱨᱩᱵ ᱞᱮᱜᱼᱟ᱾ ᱟᱨ ᱱᱚᱰᱮ ᱩᱱᱟᱹᱜ ᱫᱟᱜ ᱩᱱᱟᱹᱜ ᱨᱮᱭᱟᱲᱟ ᱥᱮ, ᱡᱟᱸᱜᱟᱧ ᱟᱹᱨᱩᱵ ᱞᱮᱱᱟ, ᱩᱱᱟᱹᱜ ᱵᱟᱭ ᱴᱷᱤᱠᱤᱧ ᱵᱩᱡᱷᱟᱹᱣ ᱠᱮᱫᱼᱟ, ᱢᱮᱱᱮᱫᱼᱟ ᱡᱟᱸᱜᱟ ᱫᱚ ᱯᱩᱨᱟᱹ ᱥᱩᱱ ᱩᱛᱟᱹᱨ ᱮᱱᱟ ᱛᱤᱧ᱾ ᱟᱨ ᱱᱚᱰᱮ ᱱᱟᱦᱟᱜ ᱪᱚᱸᱫᱟᱭᱮᱫᱼᱟ ᱞᱮ ᱪᱮᱫ, ᱟᱢᱞᱮᱴ ᱢᱟ ᱱᱟᱦᱟᱜ ᱵᱟᱭ ᱵᱮᱱᱟᱜ ᱠᱟᱱᱟ, ᱵᱷᱩᱡᱤᱭᱟᱹ ᱱᱟᱦᱟᱜ ᱞᱮ ᱵᱮᱱᱟᱣᱟ, ᱪᱮᱫᱟᱜ ᱥᱮ ᱱᱚᱣᱟ ᱡᱟᱦᱟᱸ ᱰᱤᱯᱪᱤ ᱢᱮᱱᱟᱜᱼᱟ ᱥᱮ, ᱱᱚᱣᱟ ᱟᱹᱰᱤ ᱢᱟᱨᱮ ᱰᱤᱯᱪᱤ ᱠᱟᱱᱟ, ᱱᱚᱣᱟ ᱨᱮᱫᱚ ᱟᱢᱞᱮᱴ ᱫᱚ ᱵᱟᱭ ᱵᱮᱱᱟᱜᱼᱟ, ᱵᱷᱩᱡᱤᱭᱟᱹ ᱵᱮᱱᱟᱜ ᱠᱟᱱᱟ᱾ ᱟᱨ ᱵᱨᱮᱰ ᱢᱮᱱᱟᱜᱼᱟ, ᱟᱨ ᱠᱚᱯᱷᱤ ᱯᱟᱞᱮᱫ ᱱᱟᱦᱟᱜ, ᱠᱚᱯᱷᱤ ᱢᱮᱱᱟᱜᱼᱟ, ᱟᱹᱜᱩ ᱛᱚᱨᱟ ᱞᱮᱫᱼᱟ ᱞᱮ᱾ ᱟᱨ ᱱᱚᱝᱠᱟ ᱥᱤᱢ ᱵᱤᱞᱤ ᱞᱮ ᱟᱹᱜᱩ ᱞᱮᱫᱼᱟ᱾ ᱟᱨ ᱩᱱᱤ ᱡᱟᱦᱟᱸᱭ ᱜᱤᱫᱽᱨᱟᱹᱭ ᱛᱟᱦᱮᱸ ᱞᱮᱱᱟ, ᱩᱱᱤ ᱢᱮᱛᱟᱫ ᱞᱮ ᱛᱟᱦᱮᱱᱟ, "ᱟᱢᱟᱜ ᱡᱤᱢᱢᱮᱫᱟᱨᱤ ᱵᱩᱨᱩ ᱯᱟᱨᱚᱢ ᱛᱮ ᱪᱮᱫ ᱞᱮᱠᱟ ᱥᱤᱢ ᱵᱤᱞᱤᱢ ᱤᱫᱤᱭᱟ ᱵᱟᱹᱧ ᱵᱟᱲᱟᱭᱟ, ᱢᱤᱫᱴᱟᱝ ᱦᱚᱸ ᱥᱤᱢ ᱵᱤᱞᱤ ᱯᱚᱥᱟᱜᱚᱜ ᱵᱟᱝ ᱫᱚᱨᱠᱟᱨ᱾" ᱛᱚ ᱵᱮᱥ ᱛᱮᱜᱮ ᱦᱮᱡ ᱮᱱᱟ, ᱱᱚᱣᱟ ᱛᱟᱦᱮᱸ ᱞᱮᱱᱟ ᱥᱮ, ᱚᱱᱟ ᱠᱷᱟᱹᱛᱤᱨ᱾ ᱟᱨ ᱧᱤᱫᱟᱹ ᱮᱠᱪᱩᱭᱮᱞᱤ ᱤᱧ ᱫᱚ ᱢᱮᱱᱮᱫ ᱛᱟᱦᱮᱱᱟ ᱤᱧ ᱮᱠᱞᱟ ᱜᱮ ᱚᱱᱠᱟᱧ ᱵᱩᱡᱷᱟᱹᱣᱮᱫᱼᱟ, ᱥᱚᱠᱛᱚ ᱨᱟᱵᱟᱝ ᱤᱧ ᱠᱟᱱᱟ, ᱵᱟᱴ ᱱᱚᱸᱰᱮ ᱫᱚ ᱡᱟᱦᱟᱸ ᱛᱤᱱᱟᱹᱜ ᱦᱚᱲ ᱢᱟᱱᱮ ᱚᱲᱟᱜ ᱵᱷᱤᱛᱤᱨ ᱨᱮᱦᱚᱸ ᱱᱚᱸᱰᱮ ᱠᱚ ᱜᱤᱛᱤᱡ ᱞᱮᱱᱟ, ᱩᱱᱠᱩ ᱦᱚᱸ ᱡᱟᱦᱟᱸᱭ ᱠᱮᱢᱯ ᱵᱷᱤᱛᱤᱨ ᱨᱮᱠᱚ ᱛᱟᱦᱮᱸ ᱞᱮᱱᱟ, ᱛᱮᱦᱮᱧ ᱡᱚᱛᱚ ᱦᱚᱲ ᱞᱮ ᱜᱟᱞᱢᱟᱨᱟᱜ ᱠᱟᱱᱟ ᱱᱚᱝᱠᱟ ᱱᱚᱝᱠᱟ, ᱡᱮ ᱟᱯᱮ ᱫᱚ ᱟᱨᱟᱢ ᱛᱮᱯᱮ ᱢᱮᱛᱟ ᱠᱚ ᱠᱟᱱᱟ, ᱟᱯᱮ ᱫᱚ ᱡᱚᱛᱚ ᱦᱚᱲ ᱚᱲᱟᱜ ᱵᱷᱤᱛᱤᱨ ᱨᱮᱯᱮ ᱡᱟᱹᱯᱤᱫ ᱠᱮᱜᱼᱟ, ᱡᱟᱦᱟᱸᱭ ᱠᱚ ᱟᱨᱟᱢ ᱛᱮᱯᱮ ᱡᱟᱹᱯᱤᱫ ᱞᱮᱜᱼᱟ, ᱟᱨ ᱟᱞᱮ ᱫᱚ ᱱᱚᱰᱮ ᱴᱮᱱᱴ ᱨᱮᱞᱮ ᱯᱩᱨᱟᱹ ᱞᱮ ᱤᱭᱟᱹᱜ ᱠᱟᱱᱟ, ᱢᱟᱱᱮ ᱟᱞᱮ ᱦᱚᱸ ᱚᱱᱟ ᱠᱷᱚᱱ ᱡᱟᱹᱥᱛᱤ ᱨᱟᱵᱟᱝ ᱞᱮᱫ ᱞᱮᱭᱟ, ᱪᱮᱫᱟᱜ ᱥᱮ ᱱᱚᱰᱮ ᱦᱚᱞᱟ ᱵᱚᱨᱚᱯᱷ ᱧᱩᱨᱩᱜ ᱠᱟᱱ ᱛᱟᱦᱮᱸᱫ᱾ ᱛᱚ ᱚᱱᱟ ᱠᱷᱟᱹᱛᱤᱨ, ᱟᱨ ᱱᱚᱰᱮ ᱯᱨᱚᱯᱟᱨ ᱤᱱᱯᱷᱚᱨᱢᱮᱥᱚᱱ ᱵᱟᱹᱱᱩᱜ ᱟᱹᱱᱤᱡ ᱛᱤᱱᱟᱹᱜ ᱰᱤᱜᱽᱨᱤ ᱫᱷᱟᱹᱵᱤᱡ ᱨᱟᱵᱟᱝ ᱥᱮᱱᱚᱜᱼᱟ ᱪᱮᱫ ᱵᱟᱝᱟ, ᱟᱨ ᱵᱟᱠᱚ ᱢᱮᱱᱥᱮᱱ ᱟᱠᱟᱫᱼᱟ ᱯᱨᱚᱯᱟᱨ ᱤᱱᱯᱷᱚᱨᱢᱮᱥᱚᱱ᱾ ᱠᱚᱢᱵᱚᱞ ᱠᱚᱦᱚᱸ ᱵᱟᱹᱱᱩᱜ ᱟᱹᱱᱤᱡ ᱱᱚᱰᱮ, ᱡᱟᱦᱟᱸᱭ ᱯᱩᱭᱥᱟᱹ ᱢᱟ 100 ᱨᱩᱯᱤᱥ ᱥᱮ 200 ᱨᱩᱯᱤᱥ ᱠᱚ ᱤᱫᱤᱭᱮᱫᱼᱟ ᱛᱟᱠᱚ, ᱤᱧᱟᱹᱜ ᱢᱟ 200 ᱨᱩᱯᱤᱥ ᱤᱭᱟᱹ ᱵᱟᱠᱷᱨᱟ, ᱠᱮᱢᱯᱤᱝ ᱵᱟᱠᱷᱨᱟ᱾ ᱛᱚ ᱱᱚᱰᱮ ᱟᱹᱰᱤᱜᱟᱱ ᱦᱚᱲ ᱢᱮᱱᱟᱜ ᱠᱚᱣᱟ, ᱟᱨᱦᱚᱸ ᱱᱟᱣᱟ ᱦᱚᱲ ᱠᱚᱠᱚ ᱦᱮᱡ ᱮᱱᱟ᱾ ᱟᱨ ᱱᱚᱝᱠᱟ ᱵᱷᱤᱭᱩ ᱢᱮᱱᱟᱜᱼᱟ ᱥᱟᱢᱟᱝ ᱥᱮᱫ, ᱟᱨ ᱱᱚᱰᱮ ᱪᱚᱸᱫᱟ ᱵᱟᱲᱟ ᱦᱩᱭᱩᱜ ᱠᱟᱱᱟ, ᱟᱨ ᱱᱚᱰᱮ ᱦᱚᱸ ᱢᱮᱱᱟᱜ ᱠᱚᱣᱟ᱾ ᱛᱚ ᱡᱚᱢ ᱵᱟᱲᱟ ᱠᱟᱛᱮ ᱛᱟᱨᱯᱚᱨᱮ ᱱᱟᱦᱟᱜ ᱵᱚᱱ ᱚᱰᱚᱠᱚᱜᱼᱟ ᱱᱟᱦᱟᱜ ᱞᱟᱛᱟᱨ ᱛᱮ᱾ ᱟᱨ ᱢᱤᱫᱴᱟᱝ ᱦᱚᱨ ᱨᱮᱜᱮ ᱱᱟᱦᱟᱜ ᱢᱤᱫᱴᱟᱝ ᱵᱷᱮᱞᱤ ᱧᱟᱢᱚᱜᱼᱟ ᱱᱟᱦᱟᱜ, ᱟᱹᱛᱩ ᱧᱟᱢᱚᱜᱼᱟ, ᱚᱱᱟ ᱱᱟᱦᱟᱜ ᱵᱚᱱ ᱧᱮᱞ ᱛᱚᱨᱟᱭᱟ᱾ बता देगा। ओ, ऐसे बनता है क्या? मुझे पता नहीं है, वरना मैं बना देता ऐसा। बिल्कुल, बेयर ग्रिल्स वाला सैंडविच। अच्छा। Survival specific. अच्छा, आपका टू सर्व। नहीं, आप पहले खाइए। आपका बेस्ट मोमेंट कौन सा था जुको वैली का? बेस्ट मोमेंट जो आपके साथ मैं गुजारा कल रात में। यो करके। आपका? सेम। बोनफायर ना? खूब डांस किया, खूब गाना गाया। ऐसा लग रहा था हम लोग बड़े वाला एक तो क्लब में है ना, नहीं लग रहा था कि, ऐसा लग रहा था बड़ा सा म्यूजिक सिस्टम लगा हुआ है अंदर में, सब सिंगर। गाना, बोनफायर, म्यूजिक, डांस। मजा आया ना? माहौल बन गया था गरम। चलो। ᱴᱷᱤᱠ ᱟᱪᱷᱮ᱾ ᱮᱠᱪᱩᱭᱮᱞᱤ ᱵᱨᱮᱠᱯᱷᱟᱥᱴ ᱨᱮᱰᱤ ᱮᱱᱟ ᱛᱟᱞᱮ, ᱟᱨ ᱱᱚᱰᱮ ᱮᱜᱽ ᱟᱱᱰᱟ ᱵᱷᱩᱡᱤᱭᱟ ᱢᱮᱱᱟᱜᱼᱟ ᱟᱨ ᱵᱨᱮᱰ᱾ ᱮᱠᱪᱩᱭᱮᱞᱤ ᱤᱧ ᱵᱨᱮᱰ ᱱᱚᱨᱢᱟᱞ ᱴᱟᱭᱤᱢ ᱨᱮ ᱵᱟᱹᱧ ᱡᱚᱢ ᱜᱮᱭᱟ, ᱵᱟᱹᱧ ᱠᱩᱥᱤᱭᱟᱜᱼᱟ, ᱵᱟᱴ ᱡᱚᱠᱷᱚᱱ ᱨᱮᱸᱜᱮᱡ ᱤᱧᱟ ᱩᱱ ᱡᱚᱠᱷᱚᱱ ᱫᱚ ᱡᱚᱢ ᱜᱮᱭᱟᱹᱧ᱾ ᱛᱚ ᱱᱤᱛᱚᱝ ᱡᱚᱢ ᱞᱮᱜᱮ ᱵᱚᱱ᱾ ᱱᱚᱝᱠᱟᱱ ᱵᱷᱤᱭᱩ ᱥᱟᱶ ᱵᱨᱮᱠᱯᱷᱟᱥᱴ ᱱᱚᱰᱮ ᱫᱚ ᱱᱚᱣᱟ ᱜᱮ ᱧᱟᱢᱚᱜᱼᱟ᱾ ᱛᱚ ᱡᱚᱢ ᱠᱟᱜᱼᱟ ᱵᱚᱱ, ᱛᱟᱨᱯᱚᱨᱮ ᱵᱚᱱ ᱟᱬᱜᱚᱱᱟ ᱱᱟᱦᱟᱜ᱾ ᱟᱨ ᱪᱮᱫ ᱤᱧ ᱞᱟᱹᱭᱟ? ᱴᱤᱠᱮ ᱠᱷᱟᱹᱞᱤ ᱴᱤᱠᱮ᱾ मिलते हैं फिर। ग्रुप फोटो खींच लेते हैं। हाँ, चलेंगे। ᱮᱠᱪᱩᱭᱮᱞᱤ ᱵᱷᱟᱭ ᱞᱳᱜ ᱟᱹᱵᱷᱤ ᱱᱩᱠᱩ ᱫᱚ ᱡᱚᱛᱚ ᱦᱚᱲ ᱠᱚ ᱥᱮᱱᱚᱜ ᱠᱟᱱᱟ ᱞᱟᱛᱟᱨ ᱛᱮ, ᱟᱞᱮ ᱦᱚᱸ ᱞᱮ ᱥᱮᱱᱚᱜᱼᱟ, ᱟᱨ ᱠᱤᱪᱷᱩ ᱜᱟᱱ ᱦᱚᱲ ᱫᱚ ᱴᱨᱮᱠᱤᱝ ᱵᱟᱠᱷᱨᱟ ᱞᱟᱛᱟᱨ ᱛᱮᱠᱚ ᱥᱮᱱᱚᱜ ᱠᱟᱱᱟ ᱵᱷᱮᱞᱤ ᱧᱮᱞ᱾ ग्रुप फोटो खींचेंगे ना हम लोग? चलो। मैं क्या बोला, आपको समझ में आया? मैं बोला कि भाई लोग भी वहाँ पे जा रहे बाहर, मतलब नीचे, और हम लोग भी जाने वाले हैं, और ये लोग सब जा रहे हैं नीचे वैली की तरफ, वहाँ तक जाएंगे वो लोग, बट हम लोग तो स्टे नहीं कर रहे हैं। ᱯᱷᱟᱭᱱᱟᱞᱤ ᱡᱩᱠᱩ ᱵᱷᱮᱞᱤ ᱵᱟᱭ ᱵᱟᱭ ᱞᱟᱹᱭ ᱨᱮᱭᱟᱜ ᱴᱟᱭᱤᱢ ᱦᱮᱡ ᱮᱱᱟ᱾ ᱱᱚᱛᱮ ᱨᱮ ᱡᱩᱠᱩ ᱵᱷᱮᱞᱤ ᱛᱟᱦᱮᱸ ᱞᱮᱱᱟ, ᱚᱸᱰᱮ ᱛᱟᱞᱮ ᱠᱮᱢᱯ ᱥᱟᱭᱤᱴ ᱛᱟᱦᱮᱸ ᱞᱮᱱᱟ᱾ ᱟᱨ ᱱᱚᱛᱮ ᱨᱮ ᱚᱱᱟ ᱞᱟᱛᱟᱨ ᱥᱮᱱᱚᱜ ᱨᱮᱭᱟᱜ ᱤᱪᱪᱷᱟᱹ ᱛᱟᱦᱮᱸ ᱞᱮᱱᱟ, ᱵᱟᱴ ᱵᱟᱹᱧ ᱥᱮᱱ ᱞᱮᱱᱟ᱾ ᱟᱨ ᱞᱟᱥᱴ ᱴᱟᱭᱤᱢ ᱵᱟᱭ ᱵᱟᱭ ᱡᱩᱠᱩ ᱵᱷᱮᱞᱤ᱾ ᱟᱨ ᱥᱮᱱᱚᱜ ᱟᱵᱚᱱ ᱱᱟᱦᱟᱜ ᱱᱤᱛᱚᱝ ᱥᱮᱫ᱾ ᱟᱨ ᱢᱤᱫᱴᱟᱝ ᱵᱷᱮᱞᱤ ᱢᱮᱱᱟᱜᱼᱟ, ᱧᱩᱛᱩᱢᱤᱧ ᱦᱤᱲᱤᱧ ᱟᱠᱟᱫᱟ, ᱚᱸᱰᱮ ᱠᱷᱚᱱ ᱞᱮᱯᱷᱴ ᱥᱟᱭᱤᱰ ᱦᱚᱨ ᱢᱮᱱᱟᱜᱼᱟ, ᱚᱸᱰᱮ ᱠᱷᱚᱱ ᱞᱟᱛᱟᱨ ᱵᱚᱱ ᱥᱮᱱᱚᱜᱼᱟ᱾ ᱚᱱᱟ ᱟᱹᱛᱩ ᱮᱠᱪᱩᱭᱮᱞᱤ ᱤᱧ ᱵᱷᱤᱰᱤᱭᱳ ᱦᱚᱸ ᱵᱟᱹᱧ ᱧᱮᱞ ᱵᱟᱲᱟ ᱟᱠᱟᱫᱟ, ᱵᱟᱴ ᱠᱚ ᱢᱮᱱᱟ ᱟᱹᱰᱤ ᱱᱟᱯᱟᱭ ᱟᱹᱛᱩ ᱠᱟᱱᱟ᱾ ᱡᱟᱠᱢᱟ ᱵᱷᱤᱞᱮᱡᱽ ᱠᱚ ᱢᱮᱛᱟᱜᱼᱟ᱾ ᱱᱚᱣᱟ ᱫᱚ ᱡᱩᱠᱩ, ᱦᱟᱱᱟ ᱫᱚ ᱡᱟᱠᱢᱟ᱾ ᱛᱚ ᱦᱩᱭᱮᱱ ᱠᱷᱟᱱ ᱚᱸᱰᱮ ᱫᱚ ᱦᱟᱸᱜ ᱞᱮ ᱵᱚᱞᱚ ᱛᱚᱨᱟᱜᱼᱟ ᱱᱟᱦᱟᱜ, ᱧᱮᱞ ᱞᱮᱜᱮ᱾ ᱟᱨ ᱱᱤᱛᱚᱝ ᱵᱚᱛᱚᱨ ᱜᱤᱧ ᱵᱩᱡᱷᱟᱹᱣᱮᱫᱼᱟ, ᱱᱤᱛᱚᱝ ᱟᱨᱦᱚᱸ ᱩᱱᱟᱹᱜ ᱜᱷᱟᱹᱲᱤᱡ ᱛᱟᱲᱟᱢ ᱦᱩᱭᱤᱧᱟ ᱥᱮ, ᱦᱤᱡᱩᱜ ᱡᱚᱠᱷᱚᱱ ᱢᱟ ᱮᱠᱥᱟᱭᱤᱴᱢᱮᱱᱴ ᱛᱮ ᱦᱮᱡ ᱮᱱᱟᱹᱧ, ᱪᱚᱞᱚ ᱵᱷᱤᱭᱩ ᱧᱮᱞ ᱵᱟᱠᱷᱨᱟ, ᱵᱟᱴ ᱱᱤᱛᱚᱝ ᱫᱚ ᱠᱟᱹᱴᱤᱡ ᱫᱩᱠ ᱵᱩᱡᱷᱟᱹᱜ ᱠᱟᱱᱟ, ᱛᱟᱲᱟᱢ ᱦᱚᱸ ᱦᱩᱭᱩᱜᱼᱟ ᱟᱨ ᱩᱱᱟᱹᱜ ᱠᱚᱥᱴᱚ ᱠᱟᱛᱮ ᱨᱩᱣᱟᱹᱲ ᱦᱩᱭᱩᱜᱼᱟ, ᱡᱟᱦᱟᱸ ᱛᱤᱱᱟᱹᱜ ᱠᱚᱥᱴᱚ ᱠᱟᱛᱮᱧ ᱦᱮᱡ ᱞᱮᱱᱟ᱾ कंबल वंबल लेके आए हैं ना? See you soon. लेकर आए हैं सर। हाँ, चलो, बाय बाय। ᱟᱯᱮ ᱱᱚᱰᱮ ᱯᱮ ᱯᱟᱲᱦᱟᱣ ᱫᱟᱲᱮᱭᱟᱜᱼᱟ ᱱᱤᱛᱚᱝ᱾ ᱱᱤᱛᱚᱝ ᱫᱚ ᱤᱧ ᱫᱚ ᱢᱟᱱᱮ ᱯᱞᱟᱥᱴᱤᱠ ᱯᱷᱨᱤ ᱡᱳᱱ ᱨᱮ ᱢᱤᱱᱟᱹᱧᱟ᱾ ᱟᱹᱰᱤ ᱜᱟᱱ ᱯᱷᱨᱤ ᱜᱮᱭᱟ ᱯᱞᱟᱥᱴᱤᱠ ᱱᱚᱰᱮ ᱫᱚ, ᱯᱩᱨᱟᱹ ᱯᱷᱨᱤ ᱜᱮᱭᱟ, ᱦᱟᱞᱟᱝ ᱥᱟᱢᱴᱟᱣ ᱤᱫᱤ ᱫᱟᱲᱮᱭᱟᱜᱼᱟ ᱯᱮ᱾ ᱱᱚᱰᱮ ᱦᱚᱸ ᱯᱷᱨᱤ ᱜᱮᱭᱟ, ᱦᱟᱱᱮ ᱯᱩᱨᱟᱹ ᱯᱞᱟᱥᱴᱤᱠ ᱯᱷᱨᱤ ᱡᱳᱱ ᱨᱮ ᱢᱤᱱᱟᱹᱧᱟ᱾ ᱦᱮᱸ, ᱧᱮᱞ ᱯᱮ ᱚᱱᱮ᱾ ᱟᱨ ᱱᱚᱰᱮ ᱠᱷᱚᱱ ᱵᱷᱤᱭᱩ ᱫᱚ ᱟᱹᱰᱤ ᱱᱟᱯᱟᱭ ᱧᱮᱞᱚᱜ ᱠᱟᱱᱟ᱾ ᱦᱟᱱᱮ ᱦᱟᱸᱰᱮ ᱡᱟᱦᱟᱸ ᱧᱮᱞᱚᱜ ᱠᱟᱱᱟ, ᱱᱚᱣᱟ ᱵᱩᱨᱩ ᱯᱟᱨᱚᱢ ᱠᱟᱛᱮ ᱥᱤᱴᱤ ᱢᱮᱱᱟᱜᱼᱟ, ᱚᱸᱰᱮ ᱱᱟᱦᱟᱜ ᱞᱮ ᱥᱮᱱᱚᱜᱼᱟ᱾ ᱟᱨ ᱞᱟᱸᱜᱟᱭᱮᱱᱟᱹᱧ, ᱢᱤᱫᱴᱟᱝ ᱵᱩᱨᱩ ᱜᱮ ᱱᱤᱛᱚᱝ ᱫᱷᱟᱹᱵᱤᱡ ᱤᱧ ᱫᱮᱡ ᱟᱠᱟᱱᱟ᱾ ᱛᱚ, ᱱᱚᱰᱮ ᱫᱟᱜ ᱞᱮ ᱥᱟᱢᱵᱟᱣᱮᱜᱼᱟ, ᱪᱮᱫᱟᱜ ᱥᱮ ᱦᱟᱱᱛᱮ ᱨᱮ ᱫᱟᱜ ᱵᱟᱭ ᱧᱟᱢᱚᱜ ᱠᱟᱱᱟ᱾ ᱟᱨ ᱱᱩᱠᱩ ᱛᱤᱡᱩ ᱧᱮᱞ ᱠᱚᱯᱮ, ᱱᱚᱰᱮᱱᱟᱜ ᱫᱟᱜ ᱞᱮ ᱧᱩᱭ ᱞᱟᱹᱜᱤᱫ ᱱᱟᱦᱟᱜ᱾ ᱱᱩᱠᱩ ᱧᱮᱞ ᱠᱚᱯᱮ, ᱫᱟᱬᱟ ᱵᱟᱲᱟᱭ ᱠᱟᱱᱟ ᱠᱚ᱾ ᱡᱷᱟᱨᱱᱟ ᱨᱮᱭᱟᱜ ᱫᱟᱜ ᱜᱮ ᱱᱤᱛᱚᱝ ᱫᱚ, ᱜᱟᱰᱟ ᱨᱮᱭᱟᱜ ᱫᱟᱜ ᱡᱟᱦᱟᱸ, ᱚᱱᱟ ᱪᱮᱛᱟᱱ ᱨᱮᱜᱮ ᱰᱤᱯᱮᱱᱰ᱾ ᱟᱨᱦᱚᱸ 2 ᱜᱷᱚᱱᱴᱟ ᱦᱟᱭᱠᱤᱝ ᱢᱮᱱᱟᱜᱼᱟ ᱞᱟᱛᱟᱨ ᱛᱮ᱾ ᱢᱚᱛᱞᱚᱵ ᱱᱤᱛᱚᱝ ᱟᱬᱜᱚ, ᱦᱚᱞᱟ ᱨᱟᱠᱟᱵ ᱡᱚᱠᱷᱟᱜ ᱫᱚ ᱠᱚᱲᱟᱢ ᱨᱮ ᱯᱩᱨᱟᱹ ᱵᱚᱰᱤ ᱨᱮ ᱯᱨᱮᱥᱟᱨ ᱯᱟᱲᱟᱜ ᱠᱟᱱ ᱛᱟᱦᱮᱸᱫ, ᱟᱫᱚ ᱟᱬᱜᱚᱱ ᱡᱚᱠᱷᱟᱜ ᱫᱚ ᱡᱟᱸᱜᱟ ᱨᱮ ᱯᱨᱮᱥᱟᱨ ᱯᱟᱲᱟᱜ ᱠᱟᱱᱟ, ᱯᱩᱨᱟᱹ ᱛᱷᱟᱨ ᱛᱷᱟᱨᱟᱜ ᱠᱟᱱᱟ ᱱᱚᱝᱠᱟ, ᱟᱹᱰᱤ ᱠᱚᱥᱴᱚ ᱵᱩᱡᱷᱟᱹᱜ ᱠᱟᱱᱟ᱾ ᱥᱮᱱ ᱠᱟᱛᱮ ᱢᱟᱲᱟᱝ ᱫᱟᱠᱟ ᱠᱚ ᱡᱚᱢ ᱠᱟᱛᱮ 2 ᱜᱷᱚᱱᱴᱟᱧ ᱡᱟᱹᱯᱤᱫᱟ, ᱛᱟᱨᱯᱚᱨᱮ ᱮᱰᱤᱴᱤᱝ ᱠᱚ ᱱᱟᱦᱟᱜ ᱤᱧ ᱮᱦᱚᱵᱟ ᱱᱟᱦᱟᱜ, ᱵᱟᱝᱠᱷᱟᱱ ᱵᱟᱭ ᱜᱟᱱᱚᱜᱼᱟ᱾ ᱟᱨᱚ ᱟᱹᱛᱩ ᱫᱟᱬᱟᱱᱤᱧ ᱢᱮᱱᱮᱫ ᱛᱟᱦᱮᱸᱫ, ᱟᱹᱛᱩ ᱨᱮ ᱧᱮᱞ ᱤᱧ ᱦᱟᱸᱜ᱾ ᱛᱚ ᱫᱟᱜ ᱞᱮ ᱥᱟᱢᱵᱟᱣ ᱦᱩᱭ ᱟᱠᱟᱱ, ᱱᱚᱣᱟ ᱨᱮ ORS ᱢᱮᱥᱟ ᱦᱩᱭᱩᱜᱼᱟ ᱟᱨ ᱧᱩ ᱦᱩᱭᱩᱜᱼᱟ᱾ ᱟᱨ ᱱᱚᱰᱮ ᱵᱚᱭᱦᱟ ᱛᱟᱠᱚ ᱢᱮᱱᱟᱜ ᱠᱚᱣᱟ, ᱪᱚᱞᱚ᱾ ᱮᱠᱪᱩᱭᱮᱞᱤ ᱯᱷᱟᱭᱱᱟᱞᱤ ᱤᱧ ᱥᱮᱴᱮᱨ ᱟᱠᱟᱱᱟᱹᱧ ᱡᱟᱠᱷᱢᱟ ᱨᱮ᱾ ᱡᱟᱠᱷᱢᱟ ᱵᱷᱤᱞᱮᱡᱽ ᱠᱚ ᱞᱟᱹᱭᱮᱫ ᱛᱟᱦᱮᱱ, ᱵᱟᱴ ᱱᱚᱣᱟ ᱫᱚ ᱦᱟᱭᱣᱮ ᱠᱟᱱᱟ, ᱢᱮᱱ ᱦᱟᱭᱣᱮ᱾ ᱱᱚᱛᱮ ᱫᱚ ᱥᱮᱱ ᱮᱱᱟ ᱦᱩᱭᱩᱜ ᱠᱟᱱᱟ, ᱪᱮᱫ ᱠᱚ ᱢᱮᱛᱟᱜᱟᱜᱼᱟ, ᱠᱳᱦᱤᱢᱟ, ᱟᱨ ᱱᱚᱛᱮ ᱫᱚ ᱤᱧᱟᱹᱜ ᱨᱩᱢ ᱡᱟᱦᱟᱸ ᱛᱟᱦᱮᱸ ᱞᱮᱱᱟᱹᱧ ᱚᱸᱰᱮ᱾ ᱟᱨᱤᱧ ᱮᱠᱥᱯᱮᱠᱴ ᱞᱮᱫᱼᱟ ᱡᱮ ᱱᱚᱸᱰᱮ ᱫᱟᱠᱟ ᱠᱚᱧ ᱧᱟᱢᱟ, ᱡᱚᱢ ᱠᱤᱭᱟᱹᱧ ᱦᱩᱱᱟᱹᱝᱚᱜ᱾ ᱥᱮᱛᱟᱜ ᱡᱟᱦᱟᱸ ᱵᱨᱮᱰ ᱤᱧ ᱡᱚᱢ ᱞᱮᱫᱼᱟ ᱤᱱᱟᱹᱜ ᱜᱮ᱾ ᱟᱨ ᱱᱚᱸᱰᱮ ᱦᱮᱡ ᱠᱟᱛᱮᱧ ᱠᱩᱞᱤ ᱠᱮᱫ ᱠᱚᱣᱟ, ᱱᱚᱸᱰᱮ ᱦᱳᱴᱮᱞ ᱜᱮ ᱵᱟᱹᱱᱩᱜᱼᱟ, ᱱᱚᱣᱟ ᱠᱟᱹᱴᱤᱡ ᱠᱟᱹᱴᱤᱡ ᱫᱚᱠᱟᱱ ᱢᱮᱱᱟᱜᱼᱟ, ᱡᱩᱥ ᱛᱟᱹᱱᱤᱡ ᱧᱩ ᱠᱟᱛᱮ ᱵᱟᱝᱠᱷᱟᱱ ᱥᱮᱱᱚᱜ ᱦᱩᱭᱩᱜᱼᱟ᱾ ᱟᱨ ᱤᱧ ᱡᱟᱦᱟᱸ ᱴᱷᱮᱱ ᱨᱩᱢ ᱢᱮᱱᱟᱜᱼᱟ ᱚᱸᱰᱮ ᱦᱚᱸ ᱦᱳᱴᱮᱞ ᱫᱚ ᱵᱟᱹᱱᱩᱜ ᱟᱹᱱᱤᱡ᱾ ᱚᱱᱛᱮ ᱫᱷᱚᱨᱮᱧ ᱢᱮᱛᱟ ᱠᱚᱣᱟ, ᱮᱱᱠᱷᱟᱱ 2 ᱜᱷᱚᱱᱴᱟ ᱯᱚᱨᱮ ᱵᱮᱱᱟᱣ ᱠᱟᱛᱮ ᱠᱚ ᱤᱢᱟᱹᱧᱟ᱾ ᱟᱨ ᱱᱟᱛᱮ ᱠᱳᱦᱤᱢᱟ ᱥᱮᱫ ᱨᱮ ᱦᱳᱴᱮᱞ ᱢᱮᱱᱟᱜᱼᱟ, ᱵᱟᱴ ᱠᱳᱦᱤᱢᱟ ᱟᱹᱰᱤ ᱥᱟᱺᱜᱤᱧ ᱜᱮᱭᱟ ᱱᱚᱸᱰᱮ ᱠᱷᱚᱱ, 16-17 ᱠᱤᱞᱳᱢᱤᱴᱟᱨ᱾ ᱟᱨ ᱱᱚᱸᱰᱮ ᱱᱩᱠᱩ ᱟᱲᱟᱜ ᱥᱤᱫ ᱠᱚ ᱟᱹᱜᱩ ᱞᱮᱜᱼᱟ᱾ इसमें क्या है? क्या? ᱩᱠᱩᱣᱟ? ᱚᱦᱚ, ᱪᱮᱫ ᱟᱲᱟᱜ ᱠᱚᱪᱚ ᱠᱚ ᱥᱤᱫ ᱠᱟᱛᱮ ᱠᱚ ᱟᱹᱜᱩ ᱟᱠᱟᱫᱼᱟ᱾ पहाड़ से लाया क्या? ऊपर से? इसको क्या करेगा, बेचेगा मार्केट में? ᱚ, ᱳᱠᱮ᱾ ᱩᱱᱟᱹᱜ ᱢᱮᱦᱱᱚᱛ ᱠᱟᱛᱮᱧ ᱦᱮᱡ ᱮᱱᱟ, ᱫᱟᱠᱟ ᱵᱟᱹᱧ ᱧᱟᱢᱮᱫᱼᱟ, ᱪᱮᱫ ᱤᱧ ᱪᱤᱠᱟᱹᱭᱟ ᱱᱤᱛᱚᱜ ᱚᱱᱟᱜᱤᱧ ᱩᱭᱦᱟᱹᱨᱮᱜᱼᱟ᱾ ᱰᱟᱭᱨᱮᱠᱴ ᱨᱩᱢ ᱜᱮ ᱜᱟᱹᱰᱤ ᱥᱟᱵ ᱠᱟᱛᱮ ᱥᱮᱱ ᱦᱩᱭᱩᱜᱼᱟ, ᱱᱚᱰᱮ ᱡᱩᱥ ᱠᱚ ᱧᱩ ᱵᱟᱲᱟ ᱠᱟᱛᱮ᱾ ᱥᱮ ᱡᱟᱸᱜᱟ ᱩᱱᱟᱹᱜ ᱦᱟᱹᱥᱩᱧ ᱠᱟᱱᱟ, ᱨᱮᱥᱴ ᱫᱚᱨᱠᱟᱨ ᱫᱟᱠᱟ ᱡᱚᱢ ᱠᱟᱛᱮ, ᱵᱟᱝᱠᱷᱟᱱ ᱫᱚ ᱧᱤᱫᱟᱹ ᱱᱟᱜ ᱟᱨᱦᱚᱸ ᱮᱰᱤᱴᱤᱝ ᱠᱚ ᱢᱮᱱᱟᱜᱼᱟ, ᱟᱹᱰᱤ ᱜᱟᱱ ᱠᱟᱹᱢᱤ ᱛᱤᱧ ᱢᱮᱱᱟᱜᱼᱟ᱾ ᱛᱚ ᱚᱱᱟ ᱜᱮ ᱱᱟᱜ, ᱪᱚᱞᱚ᱾ भैया, जूस कुछ मिलेगा क्या? वही जूस है। और फ्रूटी दीजिए दो गो। हाँ, दो फ्रूटी। ठंडा नहीं है क्या? अच्छा, दीजिए दो ठो फ्रूटी। ᱮᱠᱪᱩᱭᱮᱞᱤ ᱱᱚᱰᱮ ᱠᱮᱠ ᱤᱧ ᱟᱹᱜᱩ ᱟᱠᱟᱫᱼᱟ ᱢᱤᱫᱴᱟᱝ ᱟᱨ ᱵᱟᱨᱭᱟ ᱯᱷᱨᱩᱴᱤ᱾ ᱮᱠᱪᱩᱭᱮᱞᱤ ᱥᱮᱛᱟᱜ ᱞᱮ ᱦᱟᱭᱠᱤᱝ ᱞᱮ ᱮᱦᱚᱵ ᱞᱮᱫᱼᱟ ᱛᱤᱱ ᱡᱚᱠᱷᱟ, 10 ᱵᱟᱡᱮ ᱞᱮᱠᱟ ᱯᱟᱞᱮᱱ, 9-10 ᱵᱟᱡᱮ, ᱟᱨ ᱥᱮᱴᱮᱨ ᱟᱠᱟᱱᱟ ᱛᱚ 3 ᱵᱟᱡᱮ᱾ ᱦᱳᱭ, ᱛᱤᱱᱟᱹᱜ ᱴᱟᱭᱤᱢ ᱦᱩᱭ ᱟᱠᱟᱱᱟ? ᱳᱭ 3 ᱵᱟᱡᱮ ᱞᱮ ᱥᱮᱴᱮᱨ ᱟᱠᱟᱱᱟ ᱱᱚᱰᱮ, ᱢᱟᱱᱮ ᱴᱷᱤᱠᱟᱹ ᱫᱟᱲᱮᱭᱟᱜ ᱠᱟᱱᱟ ᱯᱮ ᱛᱤᱱᱟᱹᱜ ᱜᱷᱚᱱᱴᱟ ᱞᱟᱜᱟᱣ ᱮᱱᱟ᱾ ᱟᱹᱰᱤ ᱜᱟᱱ ᱢᱩᱥᱠᱤᱞ ᱛᱟᱦᱮᱸ ᱞᱮᱱᱟ᱾ ᱛᱚ ᱡᱚᱢ ᱵᱟᱲᱟ ᱠᱟᱛᱮ ᱧᱮᱞ ᱞᱟᱹᱜᱤᱫ ᱜᱟᱹᱰᱤᱧ ᱧᱮᱞᱟ, ᱵᱤᱥᱢᱟᱹᱧ ᱥᱮᱱᱚᱜᱼᱟ, ᱵᱤᱥᱢᱟ ᱨᱩᱢ ᱨᱮ ᱛᱤᱧ ᱥᱟᱢᱟᱱ ᱟᱫᱚᱧ ᱵᱟᱹᱜᱤ ᱦᱚᱴᱚ ᱠᱟᱜᱼᱟ, ᱚᱸᱰᱮ ᱜᱤᱧ ᱢᱮᱛᱟ ᱠᱚᱣᱟ ᱫᱟᱠᱟ ᱞᱚᱜᱚᱱ ᱪᱚᱸᱫᱟᱧ ᱯᱮ, ᱡᱚᱢᱟᱹᱧ᱾ ᱟᱨ ᱡᱩᱫᱤ ᱪᱚᱸᱫᱟ ᱦᱟᱜ ᱛᱟᱦᱮᱸ ᱠᱚᱜᱼᱟ ᱮᱱᱠᱷᱟᱱ ᱫᱚ ᱴᱷᱤᱠ ᱜᱮᱭᱟ ᱱᱟᱦᱟᱜ᱾ ᱛᱟᱨᱯᱚᱨᱮ 1 ᱜᱷᱚᱱᱴᱟ 2 ᱜᱷᱚᱱᱴᱟ ᱨᱮᱥᱴ ᱤᱫᱤ ᱠᱟᱛᱮ ᱱᱟᱦᱟᱜ ᱛᱟᱨᱯᱚᱨᱮ ᱠᱟᱹᱢᱤ ᱱᱟᱦᱟᱜ ᱤᱧ ᱮᱦᱚᱵᱟ ᱱᱟᱦᱟᱜ, ᱮᱰᱤᱴᱤᱝ ᱠᱚ ᱪᱮᱫ ᱠᱚ ᱰᱟᱴᱟ ᱠᱚ ᱱᱟᱦᱟᱜ ᱤᱧ ᱠᱚᱯᱤᱭᱟ ᱱᱟᱦᱟᱜ᱾ ᱦᱮᱸ, ᱪᱚᱞᱚ, ᱪᱚᱞᱚ᱾ ᱯᱷᱟᱭᱱᱟᱞᱤ ᱴᱨᱟᱠ ᱞᱮ ᱧᱟᱢ ᱟᱠᱟᱫᱼᱟ ᱦᱤᱪᱦᱟᱭᱠᱤᱝ ᱠᱟᱛᱮ᱾ ᱛᱚ ᱱᱚᱣᱟ ᱴᱨᱟᱠ ᱛᱮ ᱱᱤᱛᱚᱜ ᱥᱮᱱᱚᱜ ᱦᱩᱭᱩᱜᱼᱟ᱾ Thank you. ᱟᱞᱮᱭᱟᱜ ᱦᱳᱢ ᱥᱴᱮ ᱞᱮ ᱥᱮᱴᱮᱨ ᱟᱠᱟᱫᱼᱟ᱾ ᱳᱦᱳ᱾ ᱫᱟᱠᱟ ᱢᱟᱲᱟᱝ ᱠᱩᱞᱤ ᱠᱚᱣᱟ, ᱫᱟᱠᱟ ᱦᱮᱱᱟᱜ ᱥᱮ ᱵᱟᱝ? Excuse me. ᱱᱩᱭ ᱠᱚᱲᱟ ᱫᱚ ᱤᱥᱨᱟᱭᱮᱞ ᱨᱤᱱᱤᱡ ᱠᱟᱱᱟᱭ᱾ ᱱᱩᱭ ᱦᱚᱸ ᱟᱞᱮ ᱥᱟᱞᱟᱜ ᱥᱮᱱ ᱞᱮᱱᱟ᱾ खाना है क्या? हाँ? क्या? Noodles. Maggi, Maggi. नहीं, चावल चाहिए मुझे। No, no rice, sorry. कितना देरी लगेगा बनाने के लिए? हाँ? बनाने के लिए कितना देरी लगेगा? No, we can't cook now. We can't. ᱮᱠᱪᱩᱭᱮᱞᱤ ᱦᱮᱡ ᱠᱟᱛᱮᱧ ᱢᱮᱛᱟᱫ ᱫᱮᱭᱟ ᱫᱟᱠᱟ ᱪᱚᱸᱫᱟᱭᱟᱹᱧ ᱢᱮ, ᱛᱚ ᱯᱷᱟᱭᱱᱟᱞᱤ ᱪᱚᱸᱫᱟ ᱟᱹᱫᱤᱧᱟ ᱠᱚ᱾ ᱟᱨ ᱱᱚᱰᱮ ᱢᱮᱱᱟᱜᱼᱟ ᱫᱟᱠᱟ, ᱟᱢᱞᱮᱴ, ᱟᱞᱩ ᱵᱷᱟᱡᱟ ᱟᱨ ᱱᱚᱣᱟ ᱫᱚ ᱪᱮᱫ ᱫᱟᱞ᱾ ᱟᱨ ᱮᱠᱪᱩᱭᱮᱞᱤ ᱟᱹᱰᱤ ᱯᱚᱦᱚ ᱨᱮᱸᱜᱮᱡ ᱞᱤᱫᱤᱧᱟ, ᱫᱟᱠᱟ ᱪᱮᱫ ᱢᱟᱱᱮ ᱪᱚᱴ ᱢᱟ ᱵᱟᱹᱧ ᱡᱚᱢ ᱞᱮᱜᱼᱟ, ᱛᱚ ᱚᱱᱟ ᱠᱷᱟᱹᱛᱤᱨ ᱢᱮᱜᱤ ᱪᱮᱫ ᱵᱨᱮᱰ ᱠᱚ ᱡᱚᱢ ᱠᱟᱛᱮ ᱞᱮ ᱛᱟᱦᱮᱱ ᱠᱟᱱ ᱛᱟᱦᱮᱸᱫ᱾ ᱟᱨ ᱱᱚᱣᱟ ᱴᱨᱮᱠᱤᱝ ᱨᱮ ᱫᱷᱚᱨᱚ ᱯᱮ ᱠᱩᱞᱤᱧᱟ ᱱᱚᱣᱟ ᱵᱩᱨᱩ ᱫᱮᱡ ᱠᱟᱛᱮ ᱪᱮᱫ ᱯᱷᱟᱭᱫᱟᱢ ᱧᱟᱢᱮᱜᱼᱟ, ᱛᱚ ᱤᱧ ᱢᱤᱫᱴᱟᱝ ᱠᱟᱛᱷᱟ ᱜᱤᱧ ᱞᱟᱹᱭᱟ, ᱤᱧ ᱦᱤᱥᱟᱹᱵ ᱛᱮᱫᱚ ᱢᱤᱫ ᱫᱤᱱ ᱵᱟᱨ ᱫᱤᱱ ᱵᱟᱠᱷᱨᱟ ᱟᱣᱩᱴ ᱚᱯᱷ ᱢᱚᱛᱞᱚᱵ ᱱᱤᱡᱮᱨᱟᱜ ᱠᱚᱢᱯᱷᱚᱨᱴ ᱡᱳᱱ ᱠᱷᱚᱱ ᱵᱟᱦᱨᱮ ᱛᱮ ᱥᱮᱱᱚᱜ, ᱟᱹᱰᱤ ᱵᱮᱥᱤᱧ ᱵᱩᱡᱷᱟᱹᱣᱟ᱾ ᱟᱨ ᱱᱮᱴᱣᱟᱨᱠ ᱠᱷᱚᱱ ᱵᱟᱦᱨᱮ ᱨᱮ ᱛᱟᱦᱮᱱ ᱢᱮ, ᱟᱹᱰᱤᱜᱟᱱ ᱱᱟᱣᱟ ᱱᱟᱣᱟ ᱦᱚᱲ ᱥᱟᱞᱟᱜ ᱢᱮᱥᱟᱜ ᱢᱮ, ᱟᱹᱰᱤᱜᱟᱱ ᱡᱟᱦᱟᱸ ᱞᱮᱠᱟ IIT Guwahati ᱨᱮᱱ ᱜᱤᱫᱽᱨᱟᱹ ᱠᱚ ᱦᱮᱡ ᱞᱮᱱᱟ, ᱟᱹᱰᱤ ᱡᱟᱭᱜᱟ ᱨᱮᱱ, ᱢᱟᱱᱮ ᱤᱱᱰᱤᱭᱟ ᱨᱮᱱ ᱡᱚᱛᱚ ᱠᱚᱬ ᱠᱷᱚᱱ ᱜᱤᱫᱽᱨᱟᱹ ᱠᱚ ᱦᱮᱡ ᱞᱮᱱᱟ, ᱩᱱᱠᱩ ᱥᱟᱶ ᱧᱟᱯᱟᱢ ᱟᱨ ᱩᱱᱠᱩ ᱥᱟᱶ ᱜᱟᱞᱢᱟᱨᱟᱣ, ᱡᱚᱛᱚ ᱦᱚᱲ, ᱦᱟᱲᱟᱢ ᱦᱚᱲ ᱠᱚ, ᱠᱚᱲᱟ ᱠᱚ, ᱠᱩᱲᱤ ᱠᱚ, ᱡᱚᱛᱚ ᱠᱚ, ᱡᱚᱛᱚ ᱦᱚᱲ ᱜᱤᱫᱽᱨᱟᱹ ᱠᱚᱠᱚ ᱦᱮᱡ ᱞᱮᱱᱟ᱾ ᱛᱚ ᱡᱚᱛᱚ ᱦᱚᱲ ᱥᱟᱶ ᱚᱸᱰᱮ ᱢᱟᱱᱮ ᱜᱟᱞᱢᱟᱨᱟᱣ, ᱡᱚᱛᱚ ᱦᱚᱲ ᱥᱟᱶ ᱢᱤᱫ ᱴᱷᱮᱱ ᱧᱟᱯᱟᱢ ᱫᱟᱲᱮᱭᱟᱜᱼᱟᱢ᱾ ᱛᱟᱨᱯᱚᱨᱮ ᱱᱮᱪᱟᱨ ᱥᱟᱞᱟᱜ ᱦᱚᱸ ᱠᱟᱱᱮᱠᱴᱚᱜ ᱟᱢ, ᱠᱟᱱᱮᱠᱴ ᱮᱱᱟᱹᱧ, ᱢᱟᱱᱮ ᱴᱨᱮᱠᱤᱝ ᱨᱮᱭᱟᱜ ᱵᱮᱱᱤᱯᱷᱤᱴᱥ ᱡᱟᱦᱟᱸᱧ ᱧᱟᱢᱮᱜᱼᱟ, ᱞᱟᱹᱭ ᱟᱯᱮ ᱠᱟᱹᱱᱟᱹᱧ᱾ ᱦᱟᱸ ᱠᱤ ᱦᱟᱞᱟ 6-7 ᱜᱷᱚᱱᱴᱟ ᱥᱮᱱᱚᱜ ᱦᱤᱡᱩᱜ 12 ᱜᱷᱚᱱᱴᱟ ᱞᱟᱜᱽᱵᱷᱟᱜᱽ ᱢᱟᱱᱮ ᱛᱟᱲᱟᱢ ᱟᱠᱟᱫᱟᱹᱧ᱾ ᱠᱤᱱᱛᱩ ᱡᱩᱠᱩ ᱵᱷᱮᱞᱤ ᱩᱱᱟᱹᱜ ᱪᱚᱨᱚᱠᱟ, ᱪᱟᱸᱫᱚ ᱵᱚᱸᱜᱟ ᱩᱱᱟᱹᱜ ᱪᱚᱨᱚᱠ ᱢᱤᱫᱴᱟᱝ ᱱᱮᱪᱟᱨ ᱟᱵᱚ ᱵᱟᱠᱷᱨᱟ ᱵᱮᱱᱟᱣ ᱟᱠᱟᱫ, ᱟᱵᱚ ᱧᱮᱞ ᱱᱤᱦᱟᱹᱛᱤ ᱞᱟᱹᱠᱛᱤ᱾ ᱟᱨ ᱚᱠᱚᱭ ᱠᱚ ᱫᱷᱚᱨᱚ ᱱᱤᱛᱚᱝ ᱫᱷᱟᱹᱵᱤᱡ ᱟᱯᱮ ᱵᱟᱯᱮ ᱥᱮᱱ ᱟᱠᱟᱱᱟ, ᱮᱱᱠᱷᱟᱱ ᱥᱮᱱᱚᱜ ᱯᱮ ᱱᱟᱜ ᱡᱩᱠᱩ ᱵᱷᱮᱞᱤ ᱭᱟ ᱵᱷᱮᱜᱟᱨ ᱡᱟᱭᱜᱟ ᱨᱮᱦᱚᱸ ᱡᱟᱦᱟᱸ ᱴᱷᱮᱱ ᱜᱮ ᱟᱯᱮ ᱩᱭᱤᱠᱞᱤ ᱭᱟ ᱢᱟᱱᱛᱷᱞᱤ ᱢᱤᱫ ᱫᱷᱟᱣ ᱴᱨᱟᱵᱷᱮᱞ ᱵᱟᱠᱷᱨᱟ ᱥᱮᱱᱚᱜ ᱯᱮ, ᱧᱮᱞᱟᱯᱮ ᱢᱟᱭᱤᱱᱰ ᱯᱷᱨᱮᱥᱚᱜᱼᱟ, ᱡᱟᱦᱟᱸ ᱛᱤᱱᱟᱹᱜ ᱥᱴᱨᱮᱥ ᱛᱟᱦᱮᱸ ᱠᱚᱜᱼᱟ ᱚᱱᱟ ᱠᱚ ᱡᱚᱛᱚ ᱥᱟᱦᱟᱜᱼᱟ᱾ ᱟᱨ ᱪᱮᱫ ᱤᱧ ᱞᱟᱹᱭᱟ, ᱟᱹᱰᱤ ᱵᱷᱮᱜᱟᱨ ᱮᱠᱥᱯᱤᱨᱤᱭᱮᱱᱥ ᱛᱟᱦᱮᱸ ᱞᱮᱱᱟ ᱤᱧ ᱵᱟᱠᱷᱨᱟ᱾ ᱟᱨ ᱤᱧ ᱢᱟ ᱴᱨᱟᱵᱷᱮᱞ ᱢᱟᱧ ᱠᱩᱥᱤᱭᱟᱜ ᱜᱮᱭᱟ, ᱵᱟᱲᱟᱭ ᱜᱮᱭᱟ ᱯᱮ ᱛᱤᱱᱟᱹᱜ, ᱵᱟᱴ ᱴᱨᱮᱠᱤᱝ ᱠᱚᱫᱚ ᱩᱱᱟᱹᱜ ᱵᱟᱹᱧ ᱠᱩᱥᱤᱭᱟᱜ ᱛᱟᱦᱮᱸᱫ᱾ ᱵᱟᱴ ᱛᱟᱞᱟᱨᱮ ᱛᱟᱞᱟᱨᱮ ᱡᱚᱠᱷᱚᱱ ᱵᱟᱨᱤᱯᱟᱫᱟ ᱨᱤᱧ ᱛᱟᱦᱮᱸ ᱞᱮᱱᱟ, ᱞᱚᱠᱰᱟᱣᱩᱱ ᱨᱮᱫᱚ ᱟᱹᱰᱤᱜᱟᱱ ᱴᱨᱮᱠᱤᱝ, ᱵᱩᱨᱩ ᱞᱮ ᱫᱮᱡᱚᱜ ᱠᱟᱱ ᱛᱟᱦᱮᱸᱫ᱾ ᱱᱤᱭᱟᱹ ᱦᱟᱹᱞᱤ ᱜᱮ ᱠᱟᱹᱴᱤᱡ ᱤᱧ ᱵᱚᱱᱫ ᱟᱠᱟᱫᱼᱟ᱾ ᱟᱨ ᱪᱮᱫ, ᱟᱹᱰᱤᱜᱟᱱ ᱦᱚᱲ ᱠᱚᱧ ᱦᱮᱞᱯ ᱠᱮᱫ ᱠᱚᱣᱟ, ᱟᱹᱰᱤᱜᱟᱱ ᱦᱚᱲ ᱤᱧ ᱠᱚ ᱦᱮᱞᱯ ᱠᱤᱫᱤᱧᱟ, ᱚᱱᱠᱟᱜᱮ ᱟᱹᱰᱤᱜᱟᱱ ᱦᱚᱲ ᱥᱟᱞᱟᱜ ᱤᱧ ᱠᱟᱱᱮᱠᱴ ᱮᱱᱟ᱾ ᱛᱚ ᱱᱚᱣᱟ ᱜᱮ ᱵᱮᱱᱤᱯᱷᱤᱴᱥ, ᱛᱚ ᱚᱱᱟᱜᱤᱧ ᱞᱟᱹᱭᱟ᱾ ᱟᱨ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱭᱟ? ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱠᱚᱢᱮᱱᱴ ᱠᱟᱛᱮ ᱞᱟᱹᱭ ᱯᱮ, ᱟᱨ ᱪᱮᱫ, ᱵᱷᱤᱰᱤᱭᱳ ᱥᱮᱭᱟᱨ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ I hope ᱵᱮᱥ ᱨᱮ ᱡᱚᱛᱚ ᱦᱚᱲ ᱯᱮ ᱛᱟᱦᱮᱱᱟ, ᱤᱧ ᱦᱚᱸ ᱵᱮᱥ ᱨᱤᱧ ᱛᱟᱦᱮᱱᱟ᱾ ᱡᱚᱦᱟᱨ ᱜᱮ᱾